ᱤᱧ ᱢᱤᱫᱴᱟᱝ ᱟᱹᱫᱤᱵᱟᱹᱥᱤ ᱮᱢᱮᱞᱮ ᱠᱟᱹᱱᱟᱹᱧ, ᱤᱧᱟᱹᱜ ᱢᱤᱫᱴᱟᱝ ᱥᱮᱱᱴᱤᱢᱮᱱᱴ ᱡᱮᱢᱚᱱ ᱛᱟᱦᱮᱱᱟ, ᱤᱧ ᱮᱢᱮᱞᱮ ᱠᱟᱹᱱᱟᱹᱧ, ᱤᱧᱟᱹᱜ ᱢᱤᱫᱴᱟᱝ ᱨᱮᱥᱯᱚᱱᱥᱤᱵᱤᱞᱤᱴᱤ ᱛᱟᱦᱮᱱᱟ᱾ ᱥᱮᱱᱴᱤᱢᱮᱱᱴ ᱛᱮ ᱱᱚᱣᱟ ᱵᱩᱡᱷᱟᱹᱜ ᱛᱤᱧᱟ ᱡᱮ ᱤᱧᱟᱹᱜ ᱥᱳᱥᱟᱭᱴᱤ ᱨᱮᱱ, ᱤᱧᱟᱹᱜ ᱥᱟᱶᱛᱟ ᱨᱮᱱ ᱥᱟᱱᱛᱟᱲ ᱵᱟᱹᱵᱩ ᱢᱟᱹᱭ ᱛᱟᱠᱚ ᱪᱮᱫ ᱠᱚ ᱯᱟᱲᱦᱟᱜ ᱠᱟᱱᱟ, ᱚᱠᱟ ᱞᱮᱠᱟ ᱠᱚ ᱯᱟᱲᱦᱟᱜ ᱠᱟᱱᱟ, ᱚᱠᱟ ᱠᱚᱨᱮ ᱠᱚ ᱯᱟᱲᱦᱟᱜ ᱠᱟᱱᱟ, ᱚᱠᱟ ᱢᱤᱰᱤᱭᱟᱢ ᱛᱮᱠᱚ ᱯᱟᱲᱦᱟᱜ ᱠᱟᱱᱟ, ᱚᱱᱟ ᱢᱤᱰᱤᱭᱟᱢ ᱨᱮ ᱮᱴᱠᱮᱴᱚᱬᱮ ᱪᱮᱫ ᱠᱟᱱᱟ, ᱱᱚᱣᱟ ᱫᱚ ᱤᱧᱟᱹᱜ ᱥᱮᱱᱴᱤᱢᱮᱱᱴ ᱛᱮ ᱵᱩᱡᱷᱟᱹᱜ ᱛᱤᱧᱟ᱾ ᱟᱨ ᱚᱱᱟ ᱥᱮᱱᱴᱤᱢᱮᱱᱴ ᱛᱮ ᱵᱟᱰᱟᱭ ᱠᱟᱛᱮ ᱤᱧ ᱮᱢᱮᱞᱮ ᱠᱟᱹᱱᱟᱹᱧ, ᱤᱧᱟᱹᱜ ᱡᱟᱦᱟᱸ ᱨᱮᱥᱯᱚᱱᱥᱤᱵᱤᱞᱤᱴᱤ, ᱚᱱᱟ ᱤᱧᱟᱹᱜ ᱡᱟᱦᱟᱸ ᱠᱟᱹᱢᱤ ᱠᱟᱱᱟ, ᱚᱱᱟ ᱤᱧ ᱯᱨᱚᱥᱟᱥᱚᱱ, ᱦᱟᱭᱟᱨ ᱮᱰᱩᱠᱮᱥᱚᱱ ᱰᱤᱯᱟᱨᱴᱢᱮᱱᱴ ᱦᱳᱠ, ᱥᱤᱮᱢ ᱦᱳᱠ, ᱰᱤᱮᱢ ᱦᱳᱠ, ᱟᱨᱚ ᱡᱟᱦᱟᱸᱭ ᱥᱟᱞᱟᱜ ᱜᱟᱞᱢᱟᱨᱟᱣ ᱫᱚᱨᱠᱟᱨ ᱠᱟᱱᱟ, ᱤᱧᱤᱧ ᱜᱟᱞᱢᱟᱨᱟᱣᱟ᱾ ᱱᱚᱣᱟ ᱫᱚ ᱤᱧᱟᱹᱜ ᱥᱮᱱᱴᱤᱢᱮᱱᱴ ᱡᱮᱢᱚᱱ ᱠᱟᱱᱟ, ᱤᱧᱟᱹᱜ ᱨᱮᱥᱯᱚᱱᱥᱤᱵᱤᱞᱤᱴᱤ ᱦᱚᱸ ᱠᱟᱱᱟ᱾ ᱢᱮᱱᱠᱷᱟᱱ ᱡᱮ ᱛᱮᱦᱮᱧ ᱫᱤᱱᱟᱹᱢ ᱫᱤᱱ ᱜᱮᱵᱚᱱ ᱧᱮᱞᱮᱜᱼᱟ ᱡᱮ ᱯᱟᱹᱴᱷᱩᱣᱟᱹ ᱠᱚ ᱰᱟᱦᱟᱨ ᱨᱮ ᱟᱬᱜᱚᱱ ᱦᱩᱭᱩᱜ ᱠᱟᱱ ᱛᱟᱠᱚᱣᱟ, ᱪᱟᱦᱮ ᱚᱱᱟ ᱫᱚ ᱥᱠᱚᱞᱟᱨᱥᱤᱯ ᱞᱟᱹᱭ ᱛᱮᱢ ᱞᱟᱹᱭ, ᱪᱟᱦᱮ ᱚᱱᱟ ᱫᱚ ᱥᱤᱠᱠᱷᱟ ᱵᱮᱵᱚᱥᱛᱷᱟ ᱥᱮ ᱠᱞᱟᱥ ᱨᱩᱢ ᱠᱚ, ᱟᱨ ᱠᱚᱠᱷᱚᱱᱳ ᱠᱚᱠᱷᱚᱱᱳ ᱢᱟᱱᱮ ᱯᱨᱚᱥᱱᱚ ᱯᱚᱛᱨᱚ ᱠᱚ ᱢᱟᱱᱮ ᱵᱟᱝᱞᱟ ᱦᱚᱨᱚᱯ ᱛᱮ ᱦᱤᱡᱩᱜ ᱠᱟᱱᱟ, ᱟᱹᱰᱤ ᱟᱱᱟᱴ ᱨᱮ ᱥᱴᱩᱰᱮᱱᱴ ᱠᱚ ᱢᱮᱱᱟᱜ ᱠᱚᱣᱟ᱾ ᱛᱚ ᱱᱚᱣᱟ ᱡᱟᱭᱜᱟ ᱨᱮ ᱛᱤᱸᱜᱩ ᱠᱟᱛᱮ ᱛᱮᱦᱮᱧ ᱡᱟᱦᱟᱸᱭ ᱮᱥᱴᱤ ᱨᱤᱡᱟᱨᱵᱷᱮᱥᱚᱱ ᱨᱮ ᱮᱢᱮᱞᱮ ᱮᱢᱯᱤ ᱠᱚ ᱢᱮᱱᱟᱜ ᱠᱚᱣᱟ, ᱱᱩᱠᱩᱣᱟᱜ ᱵᱷᱩᱢᱤᱠᱟ ᱚᱠᱟ ᱞᱮᱠᱟ ᱧᱮᱞ ᱧᱟᱢᱚᱜ ᱠᱟᱱᱟ? ᱢᱟᱱᱮ ᱢᱤᱫ ᱠᱟᱛᱷᱟ ᱛᱮ ᱟᱵᱚᱨᱮᱱ ᱥᱟᱱᱛᱟᱲ ᱥᱟᱶᱛᱮ ᱟᱹᱫᱤᱵᱟᱹᱥᱤ ᱮᱢᱮᱞᱮ ᱠᱚᱣᱟᱜ ᱱᱚᱣᱟ ᱨᱮ ᱵᱷᱩᱢᱤᱠᱟ ᱪᱮᱫ? ᱤᱧᱟᱹᱜ ᱥᱚᱱᱫᱮᱦᱚ ᱢᱮᱱᱟᱜᱼᱟ ᱡᱮ ᱟᱵᱚ ᱯᱚᱪᱷᱤᱢ ᱵᱟᱝᱞᱟ ᱨᱮᱱ ᱟᱹᱫᱤᱵᱟᱹᱥᱤ ᱮᱢᱮᱞᱮ ᱠᱚ, ᱧᱩᱛᱩᱢ ᱩᱪᱷᱟᱹᱱ ᱠᱟᱛᱮ ᱫᱚ ᱵᱟᱹᱧ ᱢᱮᱱ ᱮᱫᱟ, ᱟᱹᱰᱤ ᱫᱤᱱᱤᱧ ᱢᱮᱱ ᱟᱠᱟᱫᱟ, ᱛᱚ ᱩᱱᱠᱩ ᱟᱹᱫᱤᱵᱟᱹᱥᱤ ᱮᱢᱮᱞᱮ ᱠᱚ ᱟᱫᱚ ᱠᱚ ᱵᱟᱰᱟᱭᱟ ᱛᱚ ᱡᱮ ᱯᱚᱪᱷᱤᱢ ᱵᱟᱝᱞᱟ ᱨᱮ ᱥᱟᱱᱛᱟᱲᱤ ᱢᱤᱰᱤᱭᱟᱢ ᱚᱞᱚᱜ ᱯᱚᱲᱦᱚᱱ ᱪᱟᱞᱟᱜ ᱠᱟᱱᱟ? ᱟᱫᱚ ᱠᱚ ᱵᱟᱰᱟᱭᱟ ᱛᱚ ᱵᱟᱸᱠᱩᱲᱟ ᱤᱭᱩᱱᱤᱵᱷᱟᱨᱥᱤᱴᱤ ᱨᱮ ᱚᱞᱚᱜ ᱯᱚᱲᱦᱚᱱ ᱪᱟᱞᱟᱜ ᱠᱟᱱᱟ, ᱞᱟᱞᱜᱚᱲ ᱠᱚᱞᱮᱡᱽ ᱨᱮ ᱪᱟᱞᱟᱜ ᱠᱟᱱᱟ, ᱵᱤᱫᱽᱫᱟᱥᱟᱜᱚᱨ ᱤᱭᱩᱱᱤᱵᱷᱟᱨᱥᱤᱴᱤ ᱨᱮ ᱪᱟᱞᱟᱜ ᱠᱟᱱᱟ, ᱥᱟᱹᱫᱷᱩ ᱨᱟᱢᱪᱟᱸᱫᱽ ᱢᱩᱨᱢᱩ ᱤᱭᱩᱱᱤᱵᱷᱟᱨᱥᱤᱴᱤ ᱪᱟᱞᱟᱜ ᱠᱟᱱᱟ, ᱟᱫᱚ ᱠᱚ ᱵᱟᱰᱟᱭᱟ ᱛᱚ? ᱱᱚᱜᱼᱚ ᱱᱚᱣᱟ ᱥᱚᱱᱫᱮᱦᱚ ᱦᱩᱭᱩᱜ ᱠᱟᱱᱟ᱾ ᱥᱚᱱᱫᱮᱦᱚ ᱫᱚ ᱱᱚᱣᱟ ᱠᱷᱟᱹᱛᱤᱨ, ᱥᱚᱱᱫᱮᱦᱚ ᱫᱚ ᱱᱚᱣᱟ ᱠᱷᱟᱹᱛᱤᱨ, ᱤᱧ ᱢᱤᱫᱴᱟᱝ ᱟᱹᱫᱤᱵᱟᱹᱥᱤ ᱮᱢᱮᱞᱮ ᱠᱟᱹᱱᱟᱹᱧ, ᱤᱧᱟᱹᱜ ᱢᱤᱫᱴᱟᱝ ᱥᱮᱱᱴᱤᱢᱮᱱᱴ ᱡᱮᱢᱚᱱ ᱛᱟᱦᱮᱱᱟ, ᱤᱧ ᱮᱢᱮᱞᱮ ᱠᱟᱹᱱᱟᱹᱧ, ᱤᱧᱟᱹᱜ ᱢᱤᱫᱴᱟᱝ ᱨᱮᱥᱯᱚᱱᱥᱤᱵᱤᱞᱤᱴᱤ ᱛᱟᱦᱮᱱᱟ᱾ ᱥᱮᱱᱴᱤᱢᱮᱱᱴ ᱛᱮ ᱱᱚᱣᱟ ᱵᱩᱡᱷᱟᱹᱜ ᱛᱤᱧᱟ ᱡᱮ ᱤᱧᱟᱹᱜ ᱥᱳᱥᱟᱭᱴᱤ ᱨᱮᱱ, ᱤᱧᱟᱹᱜ ᱥᱟᱶᱛᱟ ᱨᱮᱱ ᱥᱟᱱᱛᱟᱲ ᱵᱟᱹᱵᱩ ᱢᱟᱹᱭ ᱛᱟᱠᱚ ᱪᱮᱫ ᱠᱚ ᱯᱟᱲᱦᱟᱜ ᱠᱟᱱᱟ, ᱚᱠᱟ ᱞᱮᱠᱟ ᱠᱚ ᱯᱟᱲᱦᱟᱜ ᱠᱟᱱᱟ, ᱚᱠᱟ ᱠᱚᱨᱮ ᱠᱚ ᱯᱟᱲᱦᱟᱜ ᱠᱟᱱᱟ, ᱚᱠᱟ ᱢᱤᱰᱤᱭᱟᱢ ᱛᱮᱠᱚ ᱯᱟᱲᱦᱟᱜ ᱠᱟᱱᱟ, ᱚᱱᱟ ᱢᱤᱰᱤᱭᱟᱢ ᱨᱮ ᱮᱴᱠᱮᱴᱚᱬᱮ ᱪᱮᱫ ᱠᱟᱱᱟ, ᱱᱚᱣᱟ ᱫᱚ ᱤᱧᱟᱹᱜ ᱥᱮᱱᱴᱤᱢᱮᱱᱴ ᱛᱮ ᱵᱩᱡᱷᱟᱹᱜ ᱛᱤᱧᱟ᱾ ᱟᱨ ᱚᱱᱟ ᱥᱮᱱᱴᱤᱢᱮᱱᱴ ᱛᱮ ᱵᱟᱰᱟᱭ ᱠᱟᱛᱮ ᱤᱧ ᱮᱢᱮᱞᱮ ᱠᱟᱹᱱᱟᱹᱧ, ᱤᱧᱟᱹᱜ ᱡᱟᱦᱟᱸ ᱨᱮᱥᱯᱚᱱᱥᱤᱵᱤᱞᱤᱴᱤ, ᱚᱱᱟ ᱤᱧᱟᱹᱜ ᱡᱟᱦᱟᱸ ᱠᱟᱹᱢᱤ ᱠᱟᱱᱟ, ᱚᱱᱟ ᱤᱧ ᱯᱨᱚᱥᱟᱥᱚᱱ, ᱦᱟᱭᱟᱨ ᱮᱰᱩᱠᱮᱥᱚᱱ ᱰᱤᱯᱟᱨᱴᱢᱮᱱᱴ ᱦᱳᱠ, ᱥᱤᱮᱢ ᱦᱳᱠ, ᱰᱤᱮᱢ ᱦᱳᱠ, ᱟᱨᱚ ᱡᱟᱦᱟᱸᱭ ᱥᱟᱞᱟᱜ ᱜᱟᱞᱢᱟᱨᱟᱣ ᱫᱚᱨᱠᱟᱨ ᱠᱟᱱᱟ, ᱤᱧᱤᱧ ᱜᱟᱞᱢᱟᱨᱟᱣᱟ᱾ ᱱᱚᱣᱟ ᱫᱚ ᱤᱧᱟᱹᱜ ᱥᱮᱱᱴᱤᱢᱮᱱᱴ ᱡᱮᱢᱚᱱ ᱠᱟᱱᱟ, ᱤᱧᱟᱹᱜ ᱨᱮᱥᱯᱚᱱᱥᱤᱵᱤᱞᱤᱴᱤ ᱦᱚᱸ ᱠᱟᱱᱟ᱾ ᱢᱮᱱᱠᱷᱟᱱ ᱥᱮᱱᱴᱤᱢᱮᱱᱴ ᱟᱨ ᱨᱮᱥᱯᱚᱱᱥᱤᱵᱤᱞᱤᱴᱤ, ᱱᱚᱣᱟ ᱠᱤᱱ ᱱᱚᱣᱟ ᱥᱟᱱᱛᱟᱞᱤ ᱮᱰᱩᱠᱮᱥᱚᱱ ᱰᱤᱯᱟᱨᱴᱢᱮᱱᱴ ᱵᱟᱠᱷᱨᱟ ᱛᱮ ᱟᱵᱚᱨᱮᱱ ᱟᱹᱫᱤᱵᱟᱹᱥᱤ ᱮᱢᱮᱞᱮ ᱠᱚ ᱴᱳᱴᱟᱞᱤ ᱯᱷᱮᱞᱤᱭᱳᱨ, ᱴᱳᱴᱟᱞᱤ ᱯᱷᱮᱞᱤᱭᱳᱨ᱾ ᱤᱧ ᱡᱩᱫᱤ ᱳᱯᱮᱱ ᱠᱮᱢᱮᱨᱟ ᱨᱤᱧ ᱞᱟᱹᱭ ᱮᱫᱟ, ᱢᱤᱫᱴᱟᱝ ᱟᱹᱫᱤᱵᱟᱹᱥᱤ ᱮᱢᱮᱞᱮ ᱟᱯᱮ ᱢᱤᱫᱴᱟᱝ ᱤᱱᱴᱟᱨᱵᱷᱤᱭᱩ ᱦᱟᱛᱟᱣ ᱛᱟᱭ ᱯᱮ ᱡᱮ ᱥᱟᱱᱛᱟᱲᱤ ᱢᱤᱰᱤᱭᱟᱢ ᱮᱰᱩᱠᱮᱥᱚᱱ ᱥᱚᱢᱯᱚᱨᱠᱮ ᱟᱢᱟᱜ ᱪᱮᱫ ᱫᱷᱟᱨᱚᱱᱟ ᱛᱟᱢ? ᱡᱤᱨᱳ, ᱪᱮᱫ ᱵᱟᱭ ᱵᱟᱰᱟᱭᱟ᱾ ᱛᱟᱦᱚᱞᱮ ᱱᱩᱠᱩ ᱠᱤ ᱵᱟᱠᱚ ᱧᱟᱢ ᱠᱟᱱᱟ ᱡᱮ ᱥᱟᱱᱛᱟᱲ ᱠᱚ ᱱᱚᱣᱟ ᱚᱞᱪᱤᱠᱤ ᱟᱠᱷᱚᱨ ᱛᱮ, ᱥᱟᱱᱛᱟᱲᱤ ᱵᱷᱟᱥᱟ ᱛᱮᱠᱚ ᱚᱞᱚᱜ ᱯᱟᱲᱦᱟᱜ ᱠᱚ ᱥᱮᱬᱟ ᱠᱟᱛᱮ ᱜᱮ ᱞᱟᱦᱟ ᱥᱮᱫ ᱠᱚ ᱞᱟᱦᱟᱜ ᱢᱟ? ᱱᱩᱠᱩ ᱮᱢᱮᱞᱮ ᱠᱚ, ᱟᱵᱚ ᱟᱹᱫᱤᱵᱟᱹᱥᱤ ᱮᱢᱮᱞᱮ ᱠᱚ, ᱡᱟᱦᱟᱸ ᱠᱚ ᱡᱚᱝᱜᱚᱞ ᱢᱚᱦᱚᱞ ᱨᱮ ᱦᱮᱱᱟᱜ ᱠᱚ ᱛᱟᱵᱚᱱᱟ, ᱢᱚᱱᱛᱨᱤ ᱠᱚᱦᱚᱸ ᱦᱮᱱᱟᱜ ᱠᱚ ᱛᱟᱵᱚᱱᱟ, ᱱᱩᱠᱩ ᱠᱚ ᱱᱚᱣᱟ ᱫᱚ ᱵᱟᱠᱚ ᱠᱷᱚᱡᱚᱜ ᱠᱟᱱᱟ ᱠᱤ? ᱟᱫᱚ ᱡᱟᱦᱟᱸᱭᱟᱜ ᱥᱮᱱᱴᱤᱢᱮᱱᱴ ᱜᱮ ᱵᱟᱹᱱᱩᱜᱼᱟ, ᱥᱟᱱᱛᱟᱲ ᱥᱮᱱᱴᱤᱢᱮᱱᱴ ᱜᱮ ᱵᱟᱹᱱᱩᱜ ᱛᱟᱭᱟ, ᱩᱱᱤ ᱫᱚ ᱟᱫᱚ ᱟᱹᱫᱤᱵᱟᱹᱥᱤ ᱮᱢᱮᱞᱮ ᱞᱟᱹᱭ ᱛᱮᱦᱚᱸ ᱤᱧ ᱫᱚ ᱞᱟᱡᱟᱣ ᱜᱤᱧ ᱵᱩᱡᱷᱟᱹᱣ ᱮᱫᱟ᱾ ᱟᱫᱚ ᱩᱱᱤ ᱴᱷᱮᱱ ᱫᱚ ᱚᱞᱪᱤᱠᱤ ᱛᱮ ᱯᱟᱲᱦᱟᱣ ᱦᱩᱭᱩᱜ ᱟᱨ ᱵᱟᱝ ᱦᱩᱭᱩᱜ, ᱥᱟᱱᱛᱟᱲᱤ ᱢᱤᱰᱤᱭᱟᱢ ᱪᱟᱞᱟᱜ ᱟᱨ ᱵᱟᱝ ᱪᱟᱞᱟᱜ, ᱩᱱᱤ ᱴᱷᱮᱱ ᱫᱚ ᱥᱚᱢᱟᱱ ᱜᱮᱭᱟ᱾ ᱛᱟᱦᱚᱞᱮ ᱩᱱᱠᱩ ᱤᱫᱤ ᱠᱟᱛᱮ ᱟᱫᱚ ᱚᱱᱟ ᱥᱟᱱᱛᱟᱲᱤ ᱢᱤᱰᱤᱭᱟᱢ ᱞᱟᱹᱭ ᱨᱮᱱᱟᱜ ᱫᱚ ᱪᱮᱫ ᱦᱚᱸ ᱵᱟᱹᱱᱩᱜ ᱟᱠᱟᱫᱟ᱾ ᱩᱱᱠᱩ ᱫᱚ ᱴᱳᱴᱟᱞᱤ ᱯᱷᱮᱞᱤᱭᱳᱨ ᱠᱟᱱᱟ ᱠᱚ ᱟᱨ ᱴᱳᱴᱟᱞᱤ ᱤᱜᱱᱳᱨᱮᱱᱴ, ᱢᱟᱱᱮ ᱱᱩᱠᱩ ᱫᱚ ᱱᱚᱣᱟ ᱵᱤᱥᱚᱭ ᱠᱚ ᱵᱟᱰᱟᱭ ᱜᱮ ᱵᱟᱠᱚ ᱵᱟᱰᱟᱭᱟ᱾ ᱛᱟᱦᱚᱞᱮ ᱱᱩᱠᱩ ᱠᱤ ᱫᱩᱣᱟᱹᱨ ᱮᱥᱮᱫ ᱦᱩᱭᱩᱜᱼᱟ? ᱟᱫᱚ ᱫᱟᱨᱟᱭ ᱠᱟᱱ ᱫᱤᱱ ᱨᱮ ᱱᱩᱠᱩ ᱵᱟᱹᱵᱩ ᱢᱟᱹᱭ ᱛᱟᱠᱚ ᱠᱚ ᱟᱠᱚᱣᱟᱜ ᱟᱱᱟᱴ ᱮᱴᱠᱮᱴᱚᱬᱮ ᱠᱷᱚᱱ ᱛᱮᱦᱮᱧ ᱠᱚ ᱵᱩᱡᱽ ᱮᱫᱟ, ᱛᱮᱦᱮᱧ ᱠᱚ ᱵᱩᱡᱽ ᱮᱫᱟ, ᱱᱩᱠᱩ ᱜᱤᱫᱽᱨᱟᱹ ᱠᱚ ᱵᱩᱡᱽ ᱮᱫᱟ ᱡᱮ ᱚᱠᱟ ᱪᱮᱫ ᱞᱮᱠᱟ ᱠᱟᱛᱮ ᱟᱞᱮ ᱞᱟᱹᱲᱦᱟᱹᱭ ᱠᱟᱛᱮ ᱯᱟᱲᱦᱟᱜ ᱦᱩᱭᱩᱜ ᱠᱟᱱ ᱛᱟᱞᱮᱭᱟ᱾ ᱡᱟᱦᱟᱸ ᱵᱚᱭᱚᱥ ᱨᱮ ᱤᱧ ᱠᱚᱞᱮᱡᱽ ᱨᱮᱧ ᱦᱤᱡᱩᱜᱼᱟ, ᱠᱚᱞᱮᱡᱽ ᱨᱮ ᱤᱧᱟᱹᱜ ᱵᱳᱭ ᱛᱟᱦᱮᱱᱟ, ᱠᱚᱞᱮᱡᱽ ᱨᱮ ᱢᱟᱪᱮᱫ ᱠᱚ ᱛᱟᱦᱮᱱ ᱛᱤᱧᱟ, ᱵᱷᱟᱜᱮ ᱴᱷᱤᱠ ᱤᱧ ᱯᱟᱲᱦᱟᱜᱼᱟ, ᱠᱚᱞᱮᱡᱽ ᱨᱮ ᱞᱟᱭᱵᱨᱮᱨᱤ ᱨᱤᱧ ᱪᱟᱞᱟᱜᱼᱟ, ᱞᱟᱭᱵᱨᱮᱨᱤ ᱠᱷᱚᱱ ᱵᱳᱭᱤᱧ ᱦᱟᱛᱟᱣᱟ, ᱱᱚᱣᱟ ᱫᱚ ᱤᱧᱟᱹᱜ ᱥᱴᱩᱰᱮᱱᱴᱟᱜ ᱢᱤᱫᱴᱟᱝ ᱚᱫᱷᱤᱠᱟᱨ ᱠᱟᱱᱟ᱾ ᱱᱚᱣᱟ ᱤᱧ, ᱢᱟᱱᱮ, ᱥᱚᱨᱠᱟᱨ ᱱᱚᱣᱟ ᱮᱢ ᱠᱟᱣᱫᱤᱧᱟ, ᱱᱚᱣᱟ ᱫᱚ ᱤᱧᱟᱹᱜ ᱱᱟᱜᱚᱨᱤᱠ ᱚᱫᱷᱤᱠᱟᱨ ᱠᱟᱱ ᱛᱤᱧᱟ, ᱥᱴᱩᱰᱮᱱᱴᱟᱜ ᱚᱫᱷᱤᱠᱟᱨ ᱠᱟᱱᱟ᱾ ᱢᱮᱱᱠᱷᱟᱱ ᱚᱱᱟ ᱵᱚᱭᱚᱥ ᱨᱮ ᱥᱟᱢᱟᱱᱱᱚ ᱵᱷᱚᱨᱛᱤ ᱞᱟᱹᱜᱤᱫ ᱦᱟᱱᱮ ᱥᱮᱛᱟᱜ ᱠᱷᱚᱱ ᱰᱟᱦᱟᱨ ᱨᱮᱠᱚ ᱫᱩᱲᱩᱵ ᱮᱫᱟ᱾ ᱱᱚᱣᱟ ᱫᱚ ᱟᱹᱰᱤ ᱟᱹᱰᱤ ᱞᱟᱡᱟᱣ ᱯᱟᱲᱟ ᱠᱟᱛᱷᱟ᱾ ᱛᱮᱦᱮᱧ ᱟᱸᱡᱚᱢᱮᱱᱟ ᱞᱟᱭᱵᱨᱮᱨᱤ ᱨᱮ ᱵᱟᱝᱢᱟ ᱱᱩᱠᱩ ᱡᱟᱦᱟᱸ ᱱᱤᱛᱚᱜ ᱱᱚᱰᱮ ᱠᱚ ᱯᱟᱲᱦᱟᱜ ᱠᱟᱱᱟ, ᱥᱟᱱᱛᱟᱲᱤ ᱛᱮ ᱡᱟᱦᱟᱸ ᱵᱳᱭ ᱠᱚ ᱛᱟᱦᱮᱸ ᱨᱮᱱᱟᱜ ᱠᱟᱛᱷᱟ, ᱚᱱᱟ ᱦᱚᱸ ᱵᱟᱹᱱᱩᱜᱼᱟ᱾ ᱦᱮᱸ, ᱱᱚᱣᱟ ᱫᱚ ᱥᱤᱠᱟᱹᱨ ᱛᱮᱜᱮ ᱦᱩᱭᱩᱜᱼᱟ᱾ ᱱᱟᱣᱟ ᱢᱤᱫᱴᱟᱝ ᱢᱤᱰᱤᱭᱟᱢ ᱮᱦᱚᱵᱚᱜ ᱠᱟᱱᱟ, ᱟᱱᱟᱴ ᱮᱴᱠᱮᱴᱚᱬᱮ ᱢᱮᱱᱟᱜᱼᱟ, ᱱᱚᱣᱟ ᱫᱚ ᱯᱟᱹᱴᱷᱩᱣᱟᱹ ᱵᱟᱹᱵᱩ ᱢᱟᱹᱭ ᱛᱟᱠᱚ ᱥᱟᱱᱟᱢ ᱠᱚᱠᱚ ᱵᱟᱰᱟᱭᱟ᱾ ᱢᱮᱱᱠᱷᱟᱱ ᱢᱤᱫᱴᱟᱝ ᱜᱤᱫᱽᱨᱟᱹ ᱟᱢᱮᱢ ᱵᱷᱚᱨᱛᱤᱭᱮ ᱠᱟᱱᱟ, ᱩᱱᱤ ᱵᱳᱭ ᱵᱟᱢ ᱮᱢ ᱫᱟᱲᱮᱭᱟᱭ ᱠᱟᱱᱟ, ᱢᱟᱱᱮ ᱚᱱᱟ ᱫᱚ ᱟᱢᱟᱜ ᱤᱭᱩᱱᱤᱵᱷᱟᱨᱥᱤᱴᱤ ᱨᱮᱱᱟᱜ ᱥᱮ ᱟᱢᱟᱜ ᱠᱚᱨᱛᱨᱤᱯᱚᱠᱠᱷᱚ ᱚᱛᱷᱟᱨᱤᱴᱤᱭᱟᱜ ᱱᱚᱣᱟ ᱫᱚ ᱯᱷᱮᱞᱤᱭᱳᱨ ᱠᱟᱱᱟ᱾ ᱱᱩᱠᱩ ᱫᱚ ᱢᱟᱱᱮ ᱚᱱᱟ ᱪᱤᱱᱛᱟᱹ ᱵᱷᱟᱵᱽᱱᱟ ᱜᱮ ᱵᱟᱹᱱᱩᱜ ᱛᱟᱠᱚᱣᱟ, ᱪᱤᱱᱛᱟᱹ ᱵᱷᱟᱵᱽᱱᱟ ᱜᱮ ᱵᱟᱹᱱᱩᱜ ᱛᱟᱠᱚᱣᱟ ᱡᱮ ᱱᱩᱠᱩ ᱜᱤᱫᱽᱨᱟᱹ ᱵᱳᱭ ᱮᱢᱟ ᱠᱚ ᱦᱩᱭᱩᱜᱼᱟ, ᱱᱩᱠᱩ ᱜᱤᱫᱽᱨᱟᱹ ᱴᱨᱟᱱᱥᱞᱮᱴ ᱠᱟᱛᱮ ᱚᱱᱟ ᱵᱳᱭ ᱠᱚ ᱪᱟᱞ ᱟᱠᱚ ᱦᱩᱭᱩᱜᱼᱟ᱾ ᱤᱧ ᱫᱚ ᱫᱚᱢᱮ ᱫᱚ ᱵᱟᱹᱧ ᱠᱷᱚᱡᱽ ᱠᱟᱱᱟ, ᱫᱚᱢᱮ ᱫᱚ ᱵᱟᱹᱧ ᱠᱷᱚᱡᱽ ᱠᱟᱱᱟ᱾ ᱟᱞᱮ ᱦᱚᱸᱞᱮ ᱵᱩᱡᱟ ᱡᱮ ᱢᱤᱫᱴᱟᱝ ᱱᱟᱣᱟ ᱢᱤᱰᱤᱭᱟᱢ ᱥᱮ ᱱᱟᱣᱟ ᱵᱮᱵᱚᱥᱛᱷᱟ, ᱱᱟᱣᱟ ᱥᱤᱥᱴᱮᱢ ᱪᱟᱹᱞᱩ ᱠᱚᱨᱛᱮ ᱢᱤᱫᱴᱟᱝ ᱥᱚᱢᱚᱭ ᱞᱟᱜᱟᱜᱼᱟ, ᱟᱨ ᱚᱱᱟ ᱥᱚᱢᱚᱭ ᱫᱚ ᱱᱤᱦᱟᱹᱛ ᱠᱚᱢ ᱫᱚ ᱵᱟᱝ ᱠᱟᱱᱟ᱾ ᱦᱟᱱᱮ 2008 ᱠᱷᱚᱱ ᱱᱤᱛᱚᱜ ᱫᱷᱟᱹᱨᱤᱡ ᱪᱟᱞᱟᱜ ᱠᱟᱱᱟ, 2008 ᱠᱷᱚᱱ ᱢᱟᱱᱮ 12, 14, 15 ᱵᱚᱪᱷᱚᱨ ᱯᱟᱨᱚᱢᱮᱱᱟ, ᱢᱮᱱᱠᱷᱟᱱ ᱱᱤᱛᱚᱜ ᱦᱚᱸ ᱪᱮᱫᱟᱜ ᱵᱟᱝ ᱦᱩᱭ ᱞᱮᱱᱟ, ᱱᱚᱣᱟ ᱜᱮᱛᱚ ᱢᱟᱨᱟᱝ ᱠᱩᱠᱞᱤ᱾ ᱟᱫᱚ ᱱᱚᱰᱮ ᱫᱚ ᱠᱷᱟᱹᱞᱤ ᱤᱭᱩᱱᱤᱵᱷᱟᱨᱥᱤᱴᱤ ᱠᱚᱨᱛᱨᱤᱯᱚᱠᱠᱷᱚ ᱫᱳᱥ ᱞᱮᱠᱷᱟᱱ ᱫᱚ ᱵᱟᱝ ᱦᱩᱭᱩᱜᱼᱟ᱾ ᱱᱚᱰᱮ ᱥᱚᱨᱠᱟᱨᱟᱜ ᱥᱚᱫᱤᱪᱪᱷᱟ ᱡᱮᱢᱚᱱ ᱢᱚᱪᱟ ᱛᱮᱫᱚ ᱵᱟᱝ, ᱠᱟᱹᱢᱤ ᱨᱮ ᱱᱚᱣᱟ ᱦᱩᱭᱩᱜᱼᱟ᱾ ᱟᱵᱚᱨᱮᱱ ᱡᱚᱱᱚᱯᱨᱚᱛᱤᱱᱤᱫᱷᱤ ᱠᱚ, ᱵᱟᱵᱟ ᱛᱟᱢ ᱠᱟᱱᱟ ᱛᱟᱢ, ᱟᱢᱟᱜ ᱯᱟᱣᱟᱨ ᱛᱮ, ᱟᱹᱫᱤᱵᱟᱹᱥᱤ ᱯᱟᱣᱟᱨ ᱠᱟᱱᱟᱢ, ᱟᱹᱫᱤᱵᱟᱹᱥᱤ ᱚᱲᱟᱜ ᱨᱮᱱ ᱠᱩᱲᱤ ᱜᱤᱫᱽᱨᱟᱹ ᱠᱟᱱᱟᱢ, ᱟᱹᱫᱤᱵᱟᱹᱥᱤ ᱚᱲᱟᱜ ᱨᱮᱱ ᱠᱚᱲᱟ ᱜᱤᱫᱽᱨᱟᱹ ᱠᱟᱱᱟᱢ, ᱟᱢᱞᱮ ᱠᱳᱞ ᱟᱠᱟᱫ ᱢᱮᱭᱟ, ᱟᱢᱟᱜ ᱯᱟᱣᱟᱨ ᱠᱷᱚᱞᱟᱣ ᱠᱟᱛᱮᱫ ᱟᱢ ᱱᱚᱣᱟ ᱠᱚ ᱤᱫᱤ ᱠᱟᱛᱮᱫ ᱢᱚᱪᱟᱛᱮ ᱨᱚᱲ ᱦᱩᱭᱩᱜ ᱛᱟᱢᱟ, ᱛᱚᱵᱮ ᱛᱚ ᱱᱚᱣᱟ ᱠᱚ ᱢᱤᱫᱴᱟᱝ ᱠᱮᱴᱮᱡ ᱛᱟᱹᱵᱩᱡᱚᱜᱼᱟ, ᱱᱚᱣᱟ ᱠᱚ ᱫᱟᱹᱵᱤ ᱠᱚ᱾ ᱱᱚᱜᱼᱚᱭ ᱤᱧ ᱡᱮᱧ ᱨᱚᱲ ᱮᱫᱟ ᱳᱯᱮᱱ ᱠᱮᱢᱮᱨᱟ ᱥᱟᱢᱟᱝ ᱨᱮ, ᱱᱚᱣᱟ ᱨᱚᱲ ᱛᱚ ᱩᱱᱠᱩ ᱤᱫᱤ ᱦᱩᱭᱩᱜ ᱛᱟᱠᱚᱣᱟ ᱦᱟᱸᱰᱮ ᱵᱟᱠᱷᱳᱞ ᱵᱷᱤᱛᱤᱨ ᱨᱮ᱾ ᱩᱱᱠᱩ ᱵᱟᱹᱵᱩ ᱢᱟᱹᱭ ᱛᱟᱠᱚ ᱥᱮᱛᱟᱜ ᱠᱷᱚᱱ ᱠᱚ ᱜᱟᱨᱡᱟᱣ ᱮᱫᱟ, ᱱᱚᱣᱟ ᱜᱟᱨᱡᱟᱣ ᱠᱟᱛᱷᱟ ᱛᱚ ᱩᱱᱠᱩ ᱴᱷᱮᱱ ᱠᱷᱚᱱ ᱵᱤᱫᱷᱟᱱ ᱥᱚᱵᱷᱟ ᱵᱷᱤᱛᱤᱨ ᱨᱮ ᱛᱟᱨᱠᱚ ᱦᱩᱭᱩᱜᱼᱟ, ᱛᱚᱵᱮ ᱛᱚ ᱥᱟᱨᱟ ᱯᱚᱥᱪᱤᱢ ᱵᱟᱝᱞᱟ ᱨᱮ ᱢᱟᱱᱮ ᱢᱤᱫᱴᱟᱝ ᱟᱞᱳᱲᱚᱱ ᱥᱨᱤᱥᱴᱤᱜᱼᱟ ᱡᱮ ᱵᱟᱝ ᱱᱩᱠᱩ ᱠᱷᱚᱭ ᱠᱟᱱᱟ, ᱱᱚᱣᱟ ᱫᱚ ᱵᱮᱥᱤᱠ ᱰᱤᱢᱟᱱᱰ ᱛᱟᱠᱚ, ᱱᱚᱣᱟ ᱠᱚᱫᱚ ᱱᱩᱠᱩ ᱤᱢᱯᱞᱤᱢᱮᱱᱴᱮᱥᱚᱱ ᱛᱮᱜᱮ ᱦᱩᱭᱩᱜᱼᱟ᱾ ᱢᱮᱱᱠᱷᱟᱱ ᱱᱚᱜᱼᱚ ᱱᱚᱣᱟ ᱠᱚ ᱵᱟᱝ ᱦᱩᱭᱩᱜ ᱠᱟᱱ ᱛᱮᱜᱮ ᱛᱮᱦᱮᱧ ᱵᱟᱨ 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 ᱨᱟᱥᱛᱟ ᱨᱮ ᱚᱵᱚᱨᱳᱫᱷ ᱢᱮ, ᱰᱤᱮᱢ ᱜᱷᱮᱨᱟᱣ ᱮᱢ, ᱰᱤᱥᱤ ᱜᱷᱮᱨᱟᱣ ᱮᱢ, ᱠᱳᱞᱠᱟᱛᱟ ᱪᱟᱞᱟᱜ ᱢᱮ ᱟᱨ ᱱᱟᱱᱟ ᱥᱛᱷᱟᱱᱤ ᱪᱟᱵᱟ ᱦᱚᱪᱚᱱ ᱠᱚ ᱜᱤᱫᱽᱨᱟᱹ ᱠᱚ, ᱢᱟ ᱟᱫᱚ ᱜᱤᱫᱽᱨᱟᱹ ᱠᱚ ᱪᱤᱠᱟᱹ ᱠᱚ ᱯᱟᱲᱦᱟᱜᱼᱟ? ᱱᱚᱜᱼᱚ ᱱᱚᱝᱠᱟᱱ ᱚᱵᱚᱥᱛᱷᱟ ᱦᱩᱭ ᱠᱟᱱᱟ ᱥᱟᱱᱛᱟᱲᱤ ᱢᱤᱰᱤᱭᱟᱢ᱾ ᱛᱚᱵᱮ ᱥᱟᱱᱛᱟᱲᱤ ᱢᱤᱰᱤᱭᱟᱢ ᱢᱤᱫᱴᱟᱝ ᱱᱟᱣᱟ ᱥᱤᱥᱴᱮᱢ ᱠᱟᱱᱟ, ᱱᱟᱣᱟ ᱵᱮᱵᱚᱥᱛᱷᱟ ᱠᱟᱱᱟ᱾ ᱱᱚᱣᱟ ᱟᱵᱚ ᱦᱚᱸᱵᱚᱱ ᱵᱩᱡᱽ ᱠᱟᱫᱟ, ᱞᱟᱹᱲᱦᱟᱹᱭ ᱴᱟᱺᱰᱤ ᱨᱮ ᱛᱟᱦᱮᱱ ᱦᱩᱭᱩᱜᱼᱟ᱾ ᱱᱚᱣᱟ ᱢᱟᱫᱽᱫᱷᱚᱢ ᱵᱷᱟᱜᱮ ᱴᱷᱤᱠ ᱠᱮᱴᱮᱡ ᱛᱟᱵᱚᱱ ᱛᱮ ᱫᱟᱨᱟᱭ ᱠᱟᱱ ᱫᱤᱱ ᱨᱮ ᱦᱟᱨᱟᱜ ᱢᱟ, ᱥᱟᱱᱟᱢ ᱠᱚᱵᱚᱱ